ᱵᱟᱹᱨᱤᱭᱟᱹᱲ ᱥᱟᱱᱛᱟᱲᱤ ᱮᱰᱩᱠᱮᱥᱚᱱ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱵᱚ ᱵᱚ ᱯᱟᱲᱦᱟᱣᱟ ᱟᱹᱭᱟᱹᱛ ᱨᱮ ᱟᱹᱲᱟᱹ ᱫᱚᱲᱚᱢᱚᱜ ᱨᱮᱭᱟᱜ ᱞᱮᱠ᱾ ᱟᱹᱭᱟᱹᱛ ᱨᱮ ᱟᱹᱲᱟᱹ ᱫᱚᱲᱚᱢᱚᱜ ᱨᱮᱭᱟᱜ ᱞᱮᱠ᱾ ᱛᱚ, ᱱᱚᱣᱟ ᱢᱟᱲᱟᱝ ᱨᱮ ᱡᱟᱦᱟᱸ ᱛᱤᱱᱟᱹᱜ ᱵᱚᱱ ᱯᱟᱲᱦᱟᱣ ᱟᱠᱟᱫᱼᱟ, ᱡᱟᱦᱟᱸ ᱵᱟᱵᱚᱱ ᱯᱩᱨᱟᱹᱣ ᱟᱠᱟᱫᱼᱟ, ᱚᱱᱟ ᱵᱚᱱ ᱯᱩᱨᱟᱹᱣᱟ᱾ ᱟᱹᱰᱤ ᱡᱮᱠᱷᱟ ᱦᱩᱭᱩᱜᱟᱱᱟᱜ ᱥᱟᱸᱜᱟᱲ ᱨᱮᱭᱟᱜ ᱟᱹᱲᱟᱹ ᱫᱚ ᱟᱹᱭᱟᱹᱛ ᱨᱮᱭᱟᱜ ᱮᱛᱚᱦᱚᱵ ᱞᱟᱜᱟᱜᱼᱟ᱾ ᱡᱮᱢᱚᱱ, ᱟᱹᱰᱤ ᱡᱮᱠᱷᱟ ᱦᱩᱭᱩᱜᱟᱱᱟᱜ, ᱢᱟᱱᱮ, ᱟᱹᱰᱤ ᱫᱷᱟᱣ ᱦᱩᱭᱩᱜᱟᱱᱟᱜ, ᱵᱟᱨᱚᱢᱵᱟᱨ ᱱᱟᱦᱟᱜ ᱡᱟᱦᱟᱸ ᱦᱩᱭᱩᱜᱟᱱᱟᱜ ᱥᱟᱸᱜᱟᱲ ᱨᱮᱭᱟᱜ ᱟᱹᱲᱟᱹ, ᱢᱟᱱᱮ, ᱥᱟᱸᱜᱟᱲ ᱨᱮᱭᱟᱜ ᱟᱹᱲᱟᱹ, ᱢᱟᱱᱮ, ᱚᱱᱟ ᱛᱚᱸᱜᱮ ᱤᱫᱤ ᱠᱚᱜᱼᱟ ᱠᱚ, ᱚᱱᱟ ᱨᱮᱱᱟᱜ ᱟᱹᱲᱟᱹ ᱟᱹᱭᱟᱹᱛ ᱨᱮᱭᱟᱜ ᱮᱛᱚᱦᱚᱵ ᱨᱮ ᱞᱟᱜᱟᱛᱚᱜᱼᱟ᱾ ᱡᱮᱢᱚᱱ, ᱟᱵᱚ ᱱᱚᱰᱮ ᱢᱤᱫᱴᱟᱝ ᱵᱚᱱ ᱧᱮᱞᱟ, ᱦᱚᱯᱱᱟᱦᱟᱜ ᱯᱚᱛᱚᱵ, ᱦᱚᱯᱱᱟᱦᱟᱜ ᱯᱚᱛᱚᱵ᱾ ᱟᱫᱚ ᱚᱱᱟᱜᱮ ᱵᱟᱨᱮ ᱟᱨᱦᱚᱸ ᱩᱱᱤᱭᱟᱜ ᱯᱚᱛᱚᱵ, ᱵᱟᱠᱷᱟᱱ ᱩᱱᱤᱭᱟᱜ ᱤᱫᱤ ᱠᱟᱛᱮ ᱛᱮ ᱟᱨᱦᱚᱸ ᱡᱩᱫᱤ ᱤᱱᱠᱟᱹ ᱜᱮ ᱛᱚᱸᱜᱮ ᱤᱫᱤᱜᱼᱟ, ᱛᱟᱦᱚᱞᱮ ᱚᱸᱰᱮ ᱟᱵᱚ ᱢᱮᱱᱟ ᱟᱢᱟᱜ ᱵᱟᱹᱫᱽ, ᱟᱢᱟᱜ ᱵᱟᱹᱫᱽ᱾ ᱛᱚ, ᱱᱚᱜᱼᱚ ᱱᱚᱝᱠᱟ ᱱᱚᱣᱟ ᱫᱚ᱾ ᱟᱨ ᱢᱤᱫᱴᱤᱡ ᱵᱚᱱ ᱧᱮᱞᱟ, ᱢᱤᱫᱴᱟᱝ ᱡᱤᱱᱤᱥ ᱥᱟᱶ ᱥᱟᱹᱜᱟᱹᱭ ᱛᱟᱦᱮᱱ ᱠᱷᱟᱱ ᱢᱩᱪᱟᱹᱫ ᱟᱹᱲᱟᱹ ᱨᱮᱫᱚ ᱥᱟᱹᱜᱟᱹᱭ ᱟᱹᱲᱟᱹ ᱨᱮᱱᱟᱜ ᱪᱤᱱᱦᱟᱹ ᱣᱟᱜ, ᱦᱟᱜ, ᱠᱚᱣᱟᱜ, ᱠᱤᱱᱟᱜ ᱮᱢᱟᱱ ᱞᱟᱜᱟᱛᱚᱜᱼᱟ᱾ ᱡᱮᱢᱚᱱ ᱟᱵᱚ ᱵᱚ ᱧᱮᱞᱟ, ᱜᱩᱢᱫᱟᱹ ᱟᱨ ᱨᱟᱢᱫᱷᱩᱣᱟᱜ ᱚᱲᱟᱜ᱾ ᱜᱩᱢᱫᱟᱹ ᱟᱨ ᱨᱟᱢᱫᱷᱩᱣᱟᱜ ᱚᱲᱟᱜ᱾ ᱱᱚᱰᱮ ᱨᱟᱢᱫᱷᱩᱣᱟᱜ ᱞᱟᱜᱟᱣ ᱮᱱᱟ᱾ ᱛᱩᱛᱤ ᱟᱨ ᱥᱩᱜᱤ ᱛᱮᱠᱚᱣᱟᱜ ᱵᱮᱸᱜᱟᱲ ᱵᱟᱲᱜᱮ᱾ ᱛᱮᱠᱚᱣᱟᱜ ᱵᱮᱸᱜᱟᱲ ᱵᱟᱲᱜᱮ᱾ ᱚᱸᱰᱮ ᱫᱚ ᱵᱟᱱᱟ ᱦᱚᱲ ᱚᱞᱜᱟ ᱚᱞᱜᱟ ᱴᱷᱮᱱ ᱫᱚ ᱵᱟᱝ ᱞᱟᱜᱟᱜ ᱠᱟᱱᱟ, ᱢᱤᱫ ᱤᱭᱟᱹ ᱨᱮᱜᱮ ᱚᱸᱰᱮ ᱫᱚ ᱵᱟᱱᱟᱨ ᱵᱩᱡᱷᱟᱹᱜ ᱠᱟᱱᱟ᱾ ᱪᱮᱛᱟᱱ ᱨᱮᱱᱟᱜ ᱟᱹᱭᱟᱹᱛ ᱨᱮ ᱚᱲᱟᱜ ᱟᱨ ᱵᱮᱸᱜᱟᱲ ᱵᱟᱲᱜᱮ ᱵᱟᱭ ᱦᱟᱹᱴᱤᱧ ᱟᱠᱟᱱᱟ, ᱢᱤᱫ ᱴᱷᱮᱱ ᱜᱮ ᱢᱮᱱᱚᱜᱚᱜ ᱠᱟᱱᱟ᱾ ᱚᱱᱠᱟᱜᱮ ᱟᱨᱫᱟᱥ ᱟᱹᱲᱟᱹ ᱫᱚ ᱟᱹᱭᱟᱹᱛ ᱨᱮᱭᱟᱜ ᱮᱛᱚᱦᱚᱵ ᱨᱮᱜᱮ ᱞᱟᱜᱟᱛᱚᱜᱼᱟ ᱟᱨ ᱢᱤᱢᱤᱫ ᱡᱮᱠᱷᱟ ᱫᱚ ᱢᱩᱪᱟᱹᱫ ᱨᱮᱦᱚᱸ ᱞᱟᱜᱟᱜ ᱜᱮᱭᱟ᱾ ᱛᱚᱵᱮ ᱚᱱᱟ ᱨᱮᱭᱟᱜ ᱢᱟᱦᱨᱚᱠ ᱫᱚ ᱟᱹᱰᱤ ᱛᱮᱫ ᱢᱟᱦᱨᱚᱠ ᱧᱚᱜ ᱜᱮᱭᱟ᱾ ᱚᱱᱟ ᱵᱚᱱ ᱧᱮᱞᱟ᱾ ᱮ ᱦᱳ ᱪᱟᱸᱫᱚ ᱵᱚᱸᱜᱟ, ᱱᱚᱣᱟ ᱡᱟᱞᱟ ᱠᱷᱚᱱ ᱫᱚ ᱚᱣᱟᱨ ᱠᱟᱹᱧ ᱢᱮ᱾ ᱮ ᱦᱳ ᱪᱟᱸᱫᱚ ᱵᱚᱸᱜᱟ᱾ ᱚᱸᱰᱮ ᱢᱤᱫᱴᱮᱱ ᱱᱮᱦᱚᱨ ᱮᱛᱚᱦᱚᱵ ᱨᱮ ᱞᱟᱜᱟᱣ ᱮᱱᱟ, ᱟᱨᱫᱟᱥ ᱨᱮᱱᱟᱜ ᱠᱟᱛᱷᱟ᱾ ᱱᱚᱣᱟ ᱡᱟᱞᱟ ᱠᱷᱚᱱ ᱫᱚ ᱚᱣᱟᱨ ᱠᱟᱹᱧ ᱢᱮ᱾ ᱚᱣᱟᱨ ᱠᱟᱹᱧ ᱢᱮ᱾ ᱟᱵᱚ ᱱᱚᱣᱟ ᱫᱚ ᱱᱟᱦᱟᱜ ᱵᱚᱱ ᱢᱮᱱᱮᱫᱼᱟ ᱟᱨᱫᱟᱥ ᱠᱟᱛᱷᱟ ᱠᱟᱱᱟ᱾ ᱵᱚᱭᱦᱟ ᱵᱩᱦᱤᱱ ᱠᱚ, ᱞᱚᱜᱚᱱ ᱚᱰᱚᱠ ᱦᱤᱡᱩᱜ ᱯᱮ, ᱵᱤᱫᱟᱹᱭ ᱦᱟᱛᱟᱣ ᱮᱫᱟ ᱜᱚᱢᱠᱮ ᱠᱚ᱾ ᱛᱟᱦᱞᱮ ᱵᱚᱭᱦᱟ ᱵᱩᱦᱤᱱ ᱠᱚ ᱞᱚᱜᱚᱱ ᱦᱤᱡᱩᱜ ᱯᱮ, ᱩᱱᱠᱩᱭ ᱱᱮᱦᱚᱨᱚᱜ ᱠᱟᱱᱟ, ᱟᱨᱫᱟᱥᱮᱫ ᱠᱚᱣᱟᱭ, ᱞᱚᱜᱚᱱ ᱚᱰᱚᱠ ᱦᱤᱡᱩᱜ ᱯᱮ, ᱵᱤᱫᱟᱹᱭ ᱦᱟᱛᱟᱣ ᱮᱫᱟ ᱜᱚᱢᱠᱮ ᱠᱚ᱾ ᱟᱨ ᱜᱚᱢᱠᱮ ᱠᱚ ᱱᱟᱦᱟᱜ ᱟᱵᱚ ᱵᱤᱫᱟᱹᱭ ᱠᱚ ᱮᱢᱟ ᱠᱚ ᱠᱟᱱᱟ᱾ ᱛᱚ ᱱᱚᱰᱮ ᱫᱚ ᱱᱚᱣᱟ ᱟᱵᱚ ᱟᱨᱫᱟᱥ ᱟᱹᱭᱟᱹᱛ ᱠᱟᱱᱟ᱾ ᱱᱚᱣᱟ ᱟᱨᱫᱟᱥ ᱟᱹᱲᱟᱹ ᱫᱚ ᱟᱹᱭᱟᱹᱛ ᱨᱮᱭᱟᱜ ᱮᱛᱚᱦᱚᱵ ᱨᱮᱜᱮ ᱞᱟᱜᱟᱛᱚᱜᱼᱟ ᱟᱨ ᱢᱤᱫ ᱫᱷᱟᱣ ᱫᱚ ᱱᱟᱦᱟᱜ ᱡᱟᱦᱟᱸ ᱢᱩᱪᱟᱹᱫ ᱨᱮ ᱞᱟᱜᱟᱛᱚᱜ ᱠᱟᱱᱟ᱾ ᱛᱚᱵᱮ ᱱᱚᱣᱟ ᱧᱮᱞ ᱠᱮᱜᱼᱟ᱾ ᱤᱱᱟᱹ ᱛᱟᱭᱚᱢ ᱢᱮᱱᱚᱜᱚᱜ ᱠᱟᱱ ᱠᱟᱛᱷᱟ ᱠᱮᱴᱮᱡ ᱞᱟᱹᱜᱤᱫ ᱠᱷᱟᱱ ᱥᱟᱸᱜᱟᱲ ᱟᱹᱲᱟᱹ ᱢᱩᱪᱟᱹᱫ ᱨᱮᱦᱚᱸ ᱫᱚᱦᱚᱭ ᱦᱩᱭ ᱫᱟᱲᱮᱭᱟᱜᱼᱟ᱾ ᱢᱮᱱᱚᱜᱚᱜ ᱠᱟᱱ ᱠᱟᱛᱷᱟ ᱠᱮᱴᱮᱡ ᱞᱟᱹᱜᱤᱫ ᱠᱷᱟᱱ ᱥᱟᱸᱜᱟᱲ ᱟᱹᱲᱟᱹ ᱡᱟᱦᱟᱸ ᱛᱟᱦᱮᱱ ᱠᱟᱱᱟ, ᱚᱱᱟ ᱢᱩᱪᱟᱹᱫ ᱨᱮᱦᱚᱸ ᱫᱚᱦᱚ ᱦᱩᱭ ᱫᱟᱲᱮᱭᱟᱜᱼᱟ᱾ ᱤᱱᱟᱹ ᱠᱷᱟᱱ ᱫᱚ ᱠᱮᱴᱮᱡ ᱥᱟᱺᱦᱤᱡ ᱚᱱᱟ ᱫᱚ ᱟᱹᱭᱠᱟᱹᱜᱼᱟ᱾ ᱡᱮᱢᱚᱱ ᱟᱵᱚ ᱢᱤᱫᱴᱤᱡ ᱵᱚᱱ ᱧᱮᱞᱟ, ᱱᱚᱣᱟ ᱥᱟᱱᱟᱢ ᱜᱷᱚᱴᱚᱱ ᱨᱤᱱ ᱥᱟᱹᱠᱷᱤ ᱫᱚ ᱟᱢ ᱜᱮ ᱪᱟᱸᱫᱚ ᱵᱚᱸᱜᱟ᱾ ᱱᱚᱣᱟ ᱥᱟᱱᱟᱢ ᱜᱷᱚᱴᱚᱱ ᱨᱤᱱ ᱥᱟᱹᱠᱷᱤ ᱫᱚ ᱟᱢ ᱜᱮ ᱪᱟᱸᱫᱚ ᱵᱚᱸᱜᱟ᱾ ᱱᱚᱰᱮ ᱟᱵᱚ ᱵᱚᱱ ᱧᱮᱞᱟ ᱪᱟᱸᱫᱚ ᱵᱚᱸᱜᱟ᱾ ᱚᱸᱰᱮ ᱚᱱᱟ ᱢᱩᱪᱟᱹᱫ ᱨᱮ ᱛᱟᱦᱮᱸ ᱞᱮᱱᱠᱷᱟᱱ ᱚᱱᱠᱟᱛᱮ ᱠᱮᱴᱮᱡᱚᱜᱼᱟ, ᱠᱟᱛᱷᱟᱴᱟᱜ, ᱠᱟᱛᱷᱟ ᱠᱮᱴᱮᱡᱚᱜ ᱠᱷᱟᱱ ᱥᱟᱸᱜᱟᱲ ᱢᱩᱪᱟᱹᱫ ᱨᱮᱦᱚᱸ ᱫᱚᱦᱚ ᱦᱩᱭᱩᱜᱼᱟ᱾ ᱟᱨᱦᱚᱸ ᱵᱚᱱ ᱧᱮᱞᱟ, ᱤᱧᱤᱧ ᱞᱟᱹᱠᱛᱤᱜ ᱠᱟᱱᱟ ᱱᱚᱣᱟ ᱨᱮᱭᱟᱜ ᱵᱤᱪᱟᱹᱨ᱾ ᱤᱧᱤᱧ ᱞᱟᱹᱠᱛᱤᱜ ᱠᱟᱱᱟ ᱱᱚᱣᱟ ᱨᱮᱭᱟᱜ ᱵᱤᱪᱟᱹᱨ᱾ ᱱᱚᱰᱮ ᱦᱚᱸ ᱚᱱᱠᱟ ᱜᱮ ᱠᱮᱴᱮᱡᱚᱜ ᱠᱟᱱᱟ᱾ ᱱᱚᱝᱠᱟᱱ ᱠᱮᱴᱮᱡ ᱠᱟᱹᱢᱤ ᱫᱚ ᱥᱟᱹᱛᱩᱜᱼᱟ ᱛᱩᱯᱤᱥ ᱛᱮ ᱦᱟᱛᱟᱣᱟᱱᱟ᱾ ᱮᱢ ᱞᱮᱠᱷᱟᱱ ᱫᱟᱲᱮ ᱢᱮᱱᱟᱜ ᱠᱷᱟᱱ ᱮᱢᱟ ᱦᱟᱠᱚ ᱯᱮ ᱨᱮᱸᱜᱮᱡ ᱚᱨᱮᱡ ᱠᱚ᱾ ᱮᱢ ᱞᱮᱠᱟᱱ ᱫᱟᱲᱮ ᱢᱮᱱᱟᱜ ᱠᱷᱟᱱ ᱮᱢᱟ ᱦᱟᱠᱚ ᱯᱮ ᱨᱮᱸᱜᱮᱡ ᱚᱨᱮᱡ᱾ ᱱᱚᱣᱟ ᱫᱚ ᱟᱞᱟᱭᱟᱱᱟᱜ ᱠᱟᱛᱷᱟ᱾ ᱛᱚᱵᱮ ᱱᱚᱜᱼᱚ ᱱᱚᱝᱠᱟ ᱟᱵᱚ ᱢᱮᱱᱚᱜᱚᱜ ᱠᱟᱱ ᱠᱟᱛᱷᱟ ᱠᱮᱴᱮᱡ ᱞᱟᱹᱜᱤᱫ ᱠᱷᱟᱱ ᱥᱟᱸᱜᱟᱲ ᱟᱹᱲᱟᱹ ᱢᱩᱪᱟᱹᱫ ᱨᱮᱦᱚᱸ ᱫᱚᱦᱚ ᱦᱩᱭ ᱫᱟᱲᱮᱭᱟᱜᱼᱟ᱾ ᱤᱱᱟᱹ ᱛᱟᱭᱚᱢ ᱜᱩᱱᱩᱱ ᱫᱚ ᱡᱟᱦᱟᱸᱭᱟᱜ ᱜᱩᱱ ᱮ ᱞᱟᱹᱭᱟ, ᱚᱱᱟ ᱢᱟᱲᱟᱝ ᱛᱮ ᱞᱟᱜᱟᱛᱚᱜᱼᱟ᱾ ᱜᱩᱱᱩᱱ ᱫᱚ ᱡᱟᱦᱟᱸᱭᱟᱜ ᱜᱩᱱ ᱮ ᱞᱟᱹᱭᱟ, ᱚᱱᱟ ᱢᱟᱲᱟᱝ ᱛᱮ ᱞᱟᱜᱟᱛᱚᱜᱼᱟ᱾ ᱡᱮᱢᱚᱱ, ᱦᱟᱞᱵᱟᱞ ᱜᱤᱫᱽᱨᱟᱹ ᱫᱚ ᱱᱟᱦᱟᱜ, ᱦᱟᱞᱵᱟᱞ ᱜᱤᱫᱽᱨᱟᱹ ᱫᱚ ᱫᱟᱞ ᱫᱚ ᱱᱟᱦᱟᱜ ᱮ ᱡᱚᱢ ᱜᱮᱭᱟ᱾ ᱦᱟᱞᱵᱟᱞ ᱜᱤᱫᱽᱨᱟᱹ ᱫᱚ, ᱦᱟᱞᱵᱟᱞ ᱜᱤᱫᱽᱨᱟᱹ, ᱦᱟᱞᱵᱟᱞ ᱜᱤᱫᱟᱹᱨ ᱫᱚ, ᱜᱤᱫᱟᱹᱨ ᱫᱟᱞ ᱫᱚ ᱱᱟᱦᱟᱜ ᱮ ᱡᱚᱢ ᱜᱮᱭᱟ᱾ ᱦᱟᱞᱵᱟᱞ ᱜᱤᱫᱟᱹᱨ ᱤᱱᱠᱟᱹ ᱫᱟᱞ ᱫᱚ ᱱᱟᱦᱟᱜ ᱮ ᱡᱚᱢ ᱜᱮᱭᱟ᱾ ᱱᱚᱰᱮ ᱟᱵᱚ ᱢᱤᱫᱴᱟᱝ ᱡᱤᱱᱤᱥ ᱵᱚᱱ ᱧᱮᱞᱟ, ᱦᱟᱞ ᱵᱟᱞ᱾ ᱦᱟᱞ ᱵᱟᱞ ᱫᱚ ᱩᱱᱤ ᱜᱤᱫᱽᱨᱟᱹᱣᱟᱜ ᱡᱟᱦᱟᱸ ᱜᱩᱱ, ᱚᱱᱟᱭ ᱧᱮᱞᱮᱫᱼᱟ, ᱛᱚ ᱩᱱᱤ ᱫᱚ ᱱᱟᱦᱟᱜ ᱫᱟᱞᱮ ᱡᱚᱢᱟ᱾ ᱚᱱᱟ ᱟᱨ ᱢᱤᱫᱴᱤᱡ ᱵᱚᱱ ᱧᱮᱞᱟ, ᱟᱢ ᱞᱚᱜᱚᱱ ᱛᱮ ᱵᱟᱢ ᱥᱮᱱ ᱞᱮᱱᱠᱷᱟᱱ ᱵᱟᱭ ᱜᱟᱱᱚᱜᱼᱟ᱾ ᱟᱢ ᱞᱚᱜᱚᱱ ᱛᱮ ᱵᱟᱢ ᱥᱮᱱ ᱞᱮᱱᱠᱷᱟᱱ ᱵᱟᱭ ᱜᱟᱱᱚᱜᱼᱟ᱾ ᱱᱚᱰᱮ ᱟᱵᱚ ᱵᱚᱱ ᱧᱮᱞᱟ ᱞᱚᱜᱚᱱ ᱛᱮ᱾ ᱵᱟᱢ ᱥᱮᱱ ᱞᱮᱱᱠᱷᱟᱱ ᱵᱟᱭ ᱜᱟᱱᱚᱜᱼᱟ᱾ ᱛᱚᱵᱮ ᱱᱚᱝᱠᱟ ᱟᱨ ᱢᱤᱫᱴᱤᱡ ᱵᱚᱱ ᱧᱮᱞᱟ, ᱥᱚᱝᱡᱳᱡᱚᱠ ᱥᱮ ᱡᱮᱯᱮᱫ ᱵᱤᱡᱳᱡᱚᱠ ᱡᱟᱦᱟᱸ ᱵᱷᱮᱜᱮᱫᱤᱡ ᱜᱟᱹᱱᱟᱹᱴ ᱠᱚᱫᱚ ᱵᱟᱨᱭᱟ ᱟᱹᱲᱟᱹ ᱟᱨ ᱵᱟᱝᱠᱷᱟᱱ ᱵᱟᱨᱭᱟ ᱟᱹᱭᱟᱹᱛ ᱛᱟᱞᱟᱨᱮ ᱛᱟᱦᱮᱱᱟ᱾ ᱡᱮᱢᱚᱱ ᱟᱵᱚ ᱱᱚᱰᱮ ᱢᱤᱫᱴᱟᱝ ᱵᱚᱱ ᱧᱮᱞᱟ ᱫᱟᱹᱭᱠᱟᱹ, ᱟᱡ ᱮ ᱠᱤᱥᱟᱹᱬᱟ ᱤᱠᱷᱟᱹᱱ ᱥᱩᱠ ᱨᱮᱫᱚ ᱵᱟᱹᱱᱩᱜ ᱮᱭᱟ᱾ ᱟᱡ ᱮ ᱠᱤᱥᱟᱹᱬᱟ ᱤᱠᱷᱟᱹᱱ, ᱱᱚᱰᱮ ᱟᱵᱚ ᱵᱚᱱ ᱧᱮᱞᱟ ᱤᱠᱷᱟᱹᱱ, ᱥᱩᱠ ᱨᱮᱫᱚ ᱵᱟᱹᱱᱩᱜ ᱮᱭᱟ᱾ ᱱᱚᱣᱟ ᱤᱠᱷᱟᱹᱱ ᱫᱚ ᱟᱵᱚ ᱡᱮᱯᱮᱫᱮᱜᱼᱟᱭ ᱤᱠᱷᱟᱹᱱ, ᱚᱱᱟ ᱫᱚ ᱡᱮᱯᱮᱫᱮᱜᱼᱟᱭ᱾ ᱟᱪᱪᱷᱟ, ᱟᱨ ᱢᱤᱫᱴᱟᱝ ᱵᱚᱱ ᱧᱮᱞᱟ, ᱟᱡ ᱵᱟᱝᱠᱷᱟᱱ ᱤᱧ ᱵᱟᱡᱟᱨ ᱞᱤᱧ ᱥᱮᱱᱚᱜᱼᱟ᱾ ᱟᱡ, ᱱᱚᱰᱮ ᱟᱵᱚ ᱢᱤᱫᱴᱮᱱ ᱧᱮᱞᱟ, ᱵᱟᱝᱠᱷᱟᱱ ᱤᱧ ᱵᱟᱡᱟᱨ ᱞᱤᱧ ᱥᱮᱱᱚᱜᱼᱟ᱾ ᱡᱟᱦᱟᱸᱭ ᱜᱮ ᱱᱟᱜ ᱢᱤᱫ ᱦᱚᱲ ᱠᱤᱱ ᱵᱷᱮᱜᱮᱫᱚᱜ ᱠᱟᱱᱟ ᱠᱤᱱ, ᱚᱱᱟ ᱫᱚ ᱦᱟᱸᱜ ᱵᱷᱮᱜᱮᱫᱤᱡ ᱮ ᱢᱮᱱᱮᱫᱼᱟ᱾ ᱛᱚ ᱱᱚᱰᱮ ᱫᱚ ᱢᱤᱫ ᱦᱚᱲ ᱠᱤᱱ ᱵᱷᱮᱜᱮᱫᱚᱜ ᱠᱟᱱᱟ, ᱱᱚᱣᱟ ᱟᱨ ᱵᱟᱝᱠᱷᱟᱱ ᱚᱸᱰᱮ ᱞᱟᱜᱟᱜ ᱠᱟᱱᱟ᱾ ᱛᱚᱵᱮ ᱱᱚᱣᱟ ᱟᱵᱚ ᱟᱹᱭᱟᱹᱛ ᱨᱮ ᱟᱹᱲᱟᱹ ᱫᱚᱲᱚᱢᱚᱜ ᱨᱮᱭᱟᱜ ᱡᱟᱦᱟᱸ ᱞᱮᱠ, ᱚᱱᱟ ᱵᱚᱱ ᱯᱟᱲᱦᱟᱣ ᱠᱮᱫᱟ, ᱟᱹᱰᱤ ᱞᱮᱠᱟᱱ ᱞᱮᱠ ᱢᱮᱱᱟᱜᱼᱟ᱾ ᱛᱚ ᱱᱚᱣᱟ ᱪᱮᱱᱮᱞ ᱡᱟᱦᱟᱸᱭ ᱠᱚ ᱵᱷᱟᱹᱜᱤ ᱥᱟᱺᱦᱤᱡ ᱡᱩᱫᱤ ᱵᱩᱡᱷᱟᱹᱣ ᱨᱮᱭᱟᱜ ᱵᱚᱱ ᱨᱤᱠᱟᱹᱭ ᱠᱷᱟᱱ ᱫᱚ, ᱧᱮᱞ ᱛᱟᱵᱚᱱ ᱯᱮ ᱡᱷᱚᱛᱚ ᱵᱷᱤᱰᱤᱭᱳ, ᱤᱱᱟᱹ ᱠᱷᱟᱱ ᱯᱮ ᱵᱷᱟᱹᱜᱤ ᱴᱷᱤᱠ ᱯᱮ ᱵᱩᱡᱷᱟᱹᱣ ᱫᱟᱲᱮᱭᱟᱜᱼᱟ᱾ ᱛᱚᱵᱮ ᱡᱟᱦᱟᱸᱭ ᱠᱚᱯᱮ ᱧᱮᱞᱮᱫ ᱛᱟᱵᱚᱱᱟ, ᱩᱱᱠᱩ ᱠᱚᱫᱚ ᱟᱹᱰᱤ ᱥᱟᱨᱦᱟᱣ᱾ ᱢᱟ ᱛᱚᱵᱮ ᱛᱮᱦᱮᱧ ᱫᱚ ᱱᱚᱰᱮ ᱜᱮᱵᱚᱱ ᱢᱩᱪᱟᱹᱫᱟ᱾